ᱟᱹᱫᱤᱵᱟᱹᱥᱤ ᱥᱟᱱᱛᱟᱲ ᱠᱚ ᱪᱷᱟᱹᱛᱤᱠ ᱡᱟᱹᱛᱤ ᱴᱷᱮᱡ ᱠᱚ ᱨᱮᱡ ᱦᱚᱪᱚᱜ ᱠᱟᱱᱟ ᱚᱛ ᱦᱟᱥᱟ᱾ ᱱᱮᱰᱟ ᱠᱮᱫᱟ ᱠᱚ, ᱟᱨᱦᱚᱸ ᱦᱩᱭᱩᱜᱼᱟ ᱥᱟᱱᱛᱟᱲ ᱯᱟᱨᱜᱟᱱᱟ ᱨᱮ ᱫᱚᱥᱟᱨ ᱦᱩᱞ᱾ 14 ᱡᱩᱞᱟᱭ ᱦᱤᱞᱳᱜ ᱫᱮᱞᱟᱵᱚᱱ ᱢᱟᱫᱷᱩᱯᱩᱨ ᱨᱮᱭᱟᱜ ᱵᱚᱲᱵᱟᱫ ᱟᱛᱳ ᱛᱮ, ᱡᱟᱦᱟᱸ ᱨᱮᱫᱚ ᱱᱟᱦᱟᱪᱟᱨ ᱦᱩᱭᱩᱜ ᱠᱟᱱ ᱛᱤᱨᱞᱟᱹ ᱪᱮᱛᱟᱱ, ᱨᱮᱡ ᱦᱚᱪᱚᱜ ᱠᱟᱱ ᱠᱚ ᱚᱛ ᱦᱟᱥᱟ, ᱚᱱᱟ ᱵᱚᱱ ᱵᱟᱧᱪᱟᱣ᱾ ᱟᱨ ᱵᱟᱝᱠᱷᱟᱱ ᱟᱹᱫᱤᱵᱟᱹᱥᱤ ᱥᱟᱱᱛᱟᱲ ᱠᱚᱣᱟᱜ ᱦᱚᱠ ᱟᱹᱭᱫᱟᱹᱨ ᱛᱟᱦᱮᱱ ᱛᱩᱞᱩᱡ ᱨᱮᱦᱚᱸ ᱟᱠᱚᱣᱟᱜ ᱚᱛ ᱦᱟᱥᱟ ᱠᱷᱚᱱ ᱠᱚ ᱯᱷᱟᱹᱥᱩᱲ ᱦᱚᱪᱚᱜ ᱠᱟᱱᱟ ᱪᱷᱟᱹᱛᱤᱠ ᱡᱟᱹᱛᱤ ᱠᱚᱴᱷᱮᱱ᱾ 14 ᱡᱩᱞᱟᱭ 2024 ᱫᱤᱱ ᱨᱚᱵᱤᱵᱟᱨ ᱦᱤᱞᱳᱜ ᱫᱮᱞᱟᱵᱚᱱ ᱫᱮᱣᱜᱷᱚᱨ ᱢᱟᱫᱷᱩᱯᱩᱨ ᱵᱚᱲᱵᱟᱫ ᱟᱛᱳ ᱛᱮ᱾ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ᱾ ᱱᱤᱛᱚᱜ ᱡᱷᱟᱲᱠᱷᱚᱸᱰ ᱯᱚᱱᱚᱛ ᱨᱮᱵᱚᱱ ᱧᱮᱞᱟ, ᱮᱱᱠᱷᱟᱱ ᱟᱹᱫᱤᱵᱟᱹᱥᱤ ᱠᱚᱣᱟᱜ ᱚᱛ ᱦᱟᱥᱟ ᱵᱟᱧᱪᱟᱣ ᱞᱟᱹᱜᱤᱫ ᱛᱮ ᱢᱟᱨᱟᱝ ᱢᱟᱨᱟᱝ ᱟᱹᱱ ᱟᱹᱨᱤ ᱢᱮᱱᱟᱜᱼᱟ, ᱥᱮ ᱥᱚᱝᱵᱤᱫᱷᱟᱱ ᱨᱮ ᱦᱚᱠ ᱦᱚᱸ ᱢᱮᱱᱟᱜᱼᱟ ᱡᱮ ᱟᱹᱫᱤᱵᱟᱹᱥᱤ ᱠᱚᱣᱟᱜ ᱚᱛ ᱦᱟᱥᱟ ᱟᱹᱛᱷᱟᱹᱣᱲᱤ ᱟᱨ ᱵᱟᱝ ᱪᱷᱟᱹᱛᱤᱠ ᱡᱟᱹᱛᱤ ᱠᱚ ᱵᱟᱝ ᱠᱚ ᱠᱤᱨᱤᱧ ᱜᱚᱫ ᱠᱮᱭᱟ ᱟᱞᱜᱟᱛᱮ᱾ ᱢᱮᱱᱠᱷᱟᱱ ᱱᱤᱛᱚᱜ ᱡᱷᱟᱲᱠᱷᱚᱸᱰ ᱯᱚᱱᱚᱛ ᱨᱮ ᱱᱩᱱ ᱢᱟᱨᱟᱝ ᱟᱹᱱ ᱟᱹᱨᱤ ᱥᱮ ᱱᱩᱱ ᱢᱟᱨᱟᱝ ᱠᱟᱹᱱᱩᱱ ᱛᱟᱦᱮᱱ ᱛᱩᱞᱩᱡ, ᱮᱱᱛᱮ ᱨᱮᱦᱚᱸ ᱟᱹᱫᱤᱵᱟᱹᱥᱤ ᱠᱚᱣᱟᱜ ᱚᱛ ᱦᱟᱥᱟ ᱚᱠᱟ ᱨᱮᱫᱚ ᱰᱮᱢ ᱧᱩᱛᱩᱢ ᱛᱮᱠᱚ ᱮᱲᱮ ᱦᱚᱪᱚᱜ ᱠᱟᱱᱟ, ᱥᱮ ᱚᱠᱟ ᱨᱮᱫᱚ ᱯᱷᱮᱠᱴᱨᱤ ᱵᱮᱱᱟᱣ ᱞᱟᱹᱜᱤᱫ ᱛᱮ ᱢᱟᱨᱟᱝ ᱢᱟᱨᱟᱝ ᱩᱫᱽᱫᱳᱜᱽᱯᱟᱹᱛᱤ ᱴᱷᱮᱡ ᱠᱚ ᱮᱲᱮ ᱦᱚᱪᱚᱜ ᱠᱟᱱᱟ, ᱟᱨ ᱚᱠᱟ ᱠᱚᱨᱮ ᱫᱚ ᱪᱷᱟᱹᱛᱤᱠ ᱡᱟᱹᱛᱤ ᱟᱛᱮ ᱚᱲᱟᱜ ᱵᱮᱱᱟᱣ ᱞᱟᱹᱜᱤᱫ ᱛᱮᱠᱚ ᱮᱲᱮ ᱦᱚᱪᱚᱜ ᱠᱟᱱᱟ᱾ ᱢᱮᱱᱠᱷᱟᱱ ᱡᱷᱟᱲᱠᱷᱚᱸᱰ ᱨᱮ ᱵᱟᱨᱭᱟ ᱠᱟᱹᱱᱩᱱ ᱛᱟᱦᱮᱱ ᱛᱩᱞᱩᱡ, ᱡᱟᱦᱟᱸ ᱫᱚ CNT SPT act ᱟᱨ SPT act, ᱱᱚᱣᱟ ᱠᱤᱱ ᱛᱟᱦᱮᱱ ᱛᱩᱞᱩᱡ ᱨᱮᱦᱚᱸ ᱱᱤᱛᱚᱜ ᱡᱷᱟᱲᱠᱷᱚᱸᱰ ᱯᱚᱱᱚᱛ ᱨᱮ ᱟᱹᱫᱤᱵᱟᱹᱥᱤ ᱠᱚ ᱟᱠᱚᱣᱟᱜ ᱚᱛ ᱦᱟᱥᱟ ᱠᱚ ᱮᱲᱮ ᱦᱚᱪᱚᱜ ᱠᱟᱱᱟ, ᱢᱮᱱᱫᱚ ᱡᱚᱵᱚᱨᱡᱚᱥᱛᱤ ᱫᱤᱠᱩ ᱴᱷᱮᱡ ᱠᱚ ᱨᱮᱡ ᱦᱚᱪᱚᱜ ᱠᱟᱱᱟ᱾ ᱱᱤᱝᱠᱟᱱ ᱪᱤᱛᱟᱹᱨ ᱡᱷᱟᱲᱠᱷᱚᱸᱰ ᱯᱚᱱᱚᱛ ᱨᱮᱭᱟᱜ ᱪᱟᱦᱮ ᱩᱛᱛᱚᱨᱤ ᱪᱷᱳᱴᱟᱱᱟᱜᱽᱯᱩᱨᱮᱢ ᱢᱮᱱ, ᱪᱟᱦᱮ ᱫᱚᱠᱷᱤᱱᱤ ᱪᱷᱳᱴᱟᱱᱟᱜᱽᱯᱩᱨᱮᱢ ᱢᱮᱱ, ᱟᱨ ᱵᱟᱝ ᱥᱟᱱᱛᱷᱟᱞ ᱯᱟᱨᱜᱟᱱᱟᱢ ᱢᱮᱱ, ᱱᱚᱣᱟ ᱠᱚ ᱴᱚᱴᱷᱟ ᱨᱮ ᱞᱮᱛᱟᱲ ᱜᱮ ᱧᱮᱞᱚᱜᱼᱟ ᱱᱤᱭᱩᱡᱽ ᱠᱚᱨᱮ᱾ ᱢᱮᱱᱠᱷᱟᱱ ᱱᱚᱣᱟ ᱟᱹᱱ ᱟᱹᱨᱤ ᱛᱟᱦᱮᱱ ᱛᱩᱞᱩᱡ ᱥᱮ ᱱᱩᱱᱟᱹᱜ ᱠᱮᱴᱮᱡ ᱠᱟᱹᱱᱩᱱ ᱛᱟᱦᱮᱱ ᱛᱩᱞᱩᱡ ᱱᱤᱛᱚᱜ ᱟᱹᱫᱤᱵᱟᱹᱥᱤ ᱠᱚ ᱚᱠᱟ ᱞᱮᱠᱟ ᱛᱮᱠᱚ ᱮᱲᱮ ᱦᱚᱪᱚᱜ ᱠᱟᱱᱟ? ᱠᱤᱪᱷᱩ ᱜᱟᱱ ᱵᱷᱩ ᱢᱟᱯᱷᱤᱭᱟ ᱠᱚ ᱟᱨ ᱵᱟᱝ ᱩᱫᱽᱫᱳᱜᱽᱯᱟᱹᱛᱤ ᱠᱚ ᱥᱮ ᱢᱟᱨᱟᱝ ᱢᱟᱨᱟᱝ ᱠᱳᱢᱯᱟᱱᱤ ᱠᱚ ᱟᱹᱫᱤᱵᱟᱹᱥᱤ ᱪᱮᱛᱟᱱ ᱠᱚ ᱱᱟᱦᱟᱪᱟᱨᱮᱜᱼᱟ ᱟᱨ ᱟᱹᱫᱤᱵᱟᱹᱥᱤ ᱩᱱᱟᱹᱜ ᱚᱞ ᱯᱟᱲᱦᱟᱣ ᱵᱟᱝᱛᱮ ᱟᱹᱫᱤᱵᱟᱹᱥᱤ ᱟᱠᱚᱣᱟᱜ ᱚᱛ ᱦᱟᱥᱟ ᱨᱮ ᱠᱮᱥ ᱢᱩᱠᱟᱫᱢᱟ ᱞᱟᱹᱲᱦᱟᱹᱭ ᱵᱟᱝ ᱠᱚ ᱞᱟᱹᱲᱦᱟᱹᱭ ᱫᱟᱲᱮᱭᱟᱜ ᱠᱟᱱᱟ᱾ ᱪᱮᱫᱟᱜ ᱥᱮ ᱱᱤᱛᱟᱜ ᱡᱩᱜᱽ ᱨᱮᱵᱚᱱ ᱧᱮᱞᱟ ᱮᱱᱠᱷᱟᱱ ᱡᱟᱦᱟᱸᱭᱟᱜ ᱜᱮ ᱯᱚᱭᱥᱟ, ᱩᱱᱤᱭᱟᱜ ᱜᱮ ᱫᱟᱲᱮ᱾ ᱱᱚᱣᱟ ᱫᱤᱥᱚᱢ ᱨᱮ ᱱᱚᱝᱠᱟ ᱜᱮ ᱡᱟᱹᱥᱛᱤ ᱠᱟᱭᱛᱮ ᱧᱮᱞᱚᱜ ᱠᱟᱱᱟ᱾ ᱴᱷᱤᱠ ᱚᱱᱠᱟ ᱜᱮ ᱱᱤᱛᱚᱜ ᱡᱟᱦᱟᱸ ᱟᱵᱚ ᱠᱚ ᱛᱟᱞᱟᱨᱮ ᱦᱤᱡᱩᱜ ᱠᱟᱱᱟ ᱠᱷᱚᱵᱚᱨ, ᱡᱟᱦᱟᱸ ᱫᱚ ᱠᱤᱪᱷᱩ ᱫᱤᱱ ᱢᱟᱲᱟᱝ ᱨᱮᱦᱚᱸ ᱵᱚᱱ ᱧᱮᱞ ᱞᱮᱜᱼᱟ, ᱡᱟᱦᱟᱸ 26 ᱡᱩᱱ ᱦᱤᱞᱳᱜ ᱡᱟᱦᱟᱸ ᱢᱟᱫᱷᱩᱯᱩᱨ ᱨᱮ ᱢᱮᱱᱟᱜ ᱵᱚᱲᱵᱟᱫ ᱟᱛᱳ ᱨᱮ ᱢᱤᱫ ᱱᱚᱝᱠᱟᱱ ᱜᱷᱚᱴᱚᱱᱟ ᱜᱮ ᱜᱷᱚᱴᱟᱣ ᱟᱠᱟᱱᱟ, ᱡᱟᱦᱟᱸ ᱫᱚ ᱥᱳᱥᱟᱞ ᱢᱤᱰᱤᱭᱟ ᱛᱟᱞᱟᱛᱮ ᱯᱟᱞᱮᱱ ᱵᱚᱱ ᱵᱟᱲᱟᱭ ᱛᱤᱭᱟᱹᱜ ᱟᱠᱟᱫᱟ, ᱡᱟᱦᱟᱸ ᱨᱮᱫᱚ ᱵᱚᱲᱵᱟᱫ ᱟᱛᱳ, ᱡᱟᱦᱟᱸ ᱫᱮᱣᱜᱷᱚᱨ ᱨᱮᱭᱟᱜ ᱢᱟᱫᱷᱩᱯᱩᱨ ᱛᱷᱟᱱᱟ ᱚᱱᱛᱚᱨᱜᱚᱛ ᱵᱚᱲᱵᱟᱫ ᱟᱛᱳ ᱨᱮ ᱢᱤᱫ ᱚᱛ ᱦᱟᱥᱟ ᱤᱫᱤ ᱠᱟᱛᱮ ᱫᱤᱠᱩ ᱟᱨ ᱥᱟᱱᱛᱟᱲ ᱛᱟᱞᱟᱨᱮ ᱢᱤᱫ ᱵᱤᱵᱟᱫ ᱦᱩᱭ ᱟᱠᱟᱱᱟ᱾ ᱚᱱᱟ ᱵᱤᱵᱟᱫ ᱨᱮ ᱠᱟᱛᱷᱟ ᱵᱟᱲᱟᱭ ᱧᱟᱢ ᱟᱠᱟᱱᱟ ᱡᱮ ᱚᱱᱟ ᱚᱛ ᱦᱟᱥᱟ ᱫᱚ ᱟᱹᱫᱤᱵᱟᱹᱥᱤ ᱥᱟᱱᱛᱟᱲ ᱠᱚᱣᱟᱜ ᱠᱟᱱᱟ ᱟᱨ ᱚᱱᱟ ᱚᱛ ᱦᱟᱥᱟ ᱨᱮ ᱪᱷᱟᱹᱛᱤᱠ ᱡᱟᱹᱛᱤ ᱠᱚ ᱡᱚᱵᱨᱚᱱ ᱚᱲᱟᱜ ᱠᱚ ᱵᱮᱱᱟᱣᱮᱫ ᱛᱟᱦᱮᱸᱜᱼᱟ᱾ ᱚᱱᱟ ᱚᱲᱟᱜ ᱵᱟᱝ ᱵᱮᱱᱟᱣ ᱦᱚᱪᱚ ᱚᱠᱛᱮ ᱨᱮ ᱚᱱᱟ ᱟᱛᱳ ᱨᱮᱱ ᱛᱤᱨᱞᱟᱹ ᱠᱚ ᱥᱮ ᱜᱚᱜᱚ ᱡᱚᱱᱟ ᱠᱚ ᱥᱮᱱ ᱞᱮᱱᱟ, ᱛᱚ ᱩᱱᱠᱩ ᱥᱟᱶᱛᱮ ᱟᱹᱰᱤ ᱡᱳᱨ ᱫᱟᱞ ᱦᱩᱭ ᱠᱟᱱᱟ ᱥᱮ ᱥᱟᱱᱛᱟᱲ ᱜᱚᱜᱚ ᱦᱚᱲ ᱠᱚ ᱫᱟᱞ ᱦᱚᱪᱚ ᱠᱟᱱᱟ ᱫᱤᱠᱩ ᱴᱷᱮᱱ᱾ ᱢᱮᱱᱠᱷᱟᱱ ᱚᱱᱟ ᱛᱟᱭᱚᱢ ᱢᱟᱫᱷᱩᱯᱩᱨ ᱛᱷᱟᱱᱟ ᱨᱮ ᱩᱱᱠᱩ ᱠᱚ ᱠᱮᱥ ᱠᱮᱜᱼᱟ, ᱢᱮᱱᱠᱷᱟᱱ ᱠᱷᱚᱵᱚᱨ ᱞᱮᱠᱟᱛᱮ ᱵᱟᱲᱟᱭ ᱧᱟᱢᱚᱜ ᱠᱟᱱᱟ ᱡᱮ ᱱᱤᱛ ᱫᱷᱟᱹᱨᱤᱡ ᱡᱟᱦᱟᱱ ᱚᱱᱠᱟᱱ ᱮᱨᱮᱥᱴ ᱥᱮ ᱩᱱᱠᱩ ᱫᱳᱥᱤᱫᱟᱨ ᱵᱟᱝ ᱠᱚ ᱥᱟᱵ ᱟᱠᱟᱫ ᱠᱚᱣᱟ᱾ ᱛᱚ ᱚᱱᱟ ᱤᱫᱤ ᱠᱟᱛᱮ ᱜᱮ ᱱᱤᱛᱚᱜ ᱵᱚᱲᱵᱟᱫ ᱟᱛᱳ ᱨᱮᱱ ᱢᱟᱹᱡᱷᱤ ᱵᱟᱵᱟ ᱢᱤᱫ ᱫᱩᱯᱲᱩᱵ ᱮ ᱦᱚᱦᱚ ᱟᱠᱟᱫᱟ, ᱡᱟᱦᱟᱸ ᱫᱚ ᱥᱳᱥᱟᱞ ᱢᱤᱰᱤᱭᱟ ᱛᱟᱞᱟᱛᱮ ᱥᱮ ᱚᱱᱟ ᱥᱩᱨ ᱥᱩᱨ ᱡᱟᱦᱟᱸ ᱛᱤᱱᱟᱹᱜ ᱜᱮ ᱟᱛᱳ ᱢᱮᱱᱟᱜ ᱫᱮᱣᱜᱷᱚᱨ ᱚᱱᱛᱚᱨᱜᱚᱛ ᱟᱨ ᱵᱟᱝ ᱚᱱᱟ ᱥᱩᱨ ᱥᱩᱯᱩᱨ ᱡᱟᱦᱟᱸ ᱛᱤᱱᱟᱹᱜ ᱜᱮ ᱥᱟᱱᱛᱟᱲ ᱟᱛᱳ ᱦᱮᱱᱟᱜ, ᱡᱚᱛᱚ ᱟᱛᱳ ᱨᱮᱱ ᱢᱟᱹᱡᱷᱤ ᱵᱟᱵᱟ ᱠᱚ ᱟᱡ ᱚᱞ ᱜᱤᱨᱟᱹ ᱠᱟᱛᱮ ᱮ ᱱᱮᱣᱛᱟᱭᱮᱫ ᱠᱚᱣᱟ ᱟᱨ ᱥᱟᱶᱛᱮ ᱫᱤᱥᱚᱢ ᱨᱮᱱ ᱟᱹᱫᱤᱵᱟᱹᱥᱤ ᱥᱟᱱᱛᱟᱲ ᱠᱚᱦᱚᱸᱭ ᱫᱮᱞᱟ ᱟᱠᱚ ᱠᱟᱱᱟ, ᱡᱟᱦᱟᱸ ᱫᱚ ᱚᱛ ᱦᱟᱥᱟ ᱵᱟᱧᱪᱟᱣ ᱞᱟᱹᱜᱤᱫ ᱛᱮ ᱥᱟᱱᱛᱟᱲ ᱯᱟᱨᱜᱟᱱᱟ ᱠᱷᱚᱱ ᱥᱤᱫᱩ ᱠᱟᱹᱱᱦᱩ ᱛᱟᱹᱠᱤᱱ, ᱡᱟᱦᱟᱸ ᱫᱚ 1855-56 ᱨᱮ ᱢᱤᱫ ᱥᱟᱨᱡᱚᱢ ᱜᱤᱨᱟᱹ ᱟᱛᱮ ᱦᱟᱡᱟᱨ ᱦᱟᱡᱟᱨ ᱟᱹᱰᱤ ᱜᱟᱱ ᱦᱚᱲ ᱠᱚ ᱡᱟᱣᱨᱟ ᱞᱮᱱᱟ ᱵᱷᱚᱜᱽᱱᱟᱰ ᱨᱮ᱾ ᱚᱱᱠᱟ ᱜᱮ ᱱᱤᱛᱚᱜ ᱥᱟᱱᱛᱟᱲ ᱯᱟᱨᱜᱟᱱᱟ ᱨᱮᱭᱟᱜ ᱫᱮᱣᱜᱷᱚᱨ ᱡᱤᱞᱟ ᱨᱮᱭᱟᱜ ᱢᱟᱫᱷᱩᱯᱩᱨ ᱛᱷᱟᱱᱟ ᱨᱮᱭᱟᱜ ᱡᱟᱦᱟᱸ ᱵᱚᱲᱵᱟᱫ ᱟᱛᱳ ᱨᱮᱱ ᱢᱟᱹᱡᱷᱤ ᱵᱟᱵᱟ ᱦᱚᱸ ᱚᱱᱠᱟ ᱜᱮ ᱱᱤᱛᱚᱜ ᱧᱮᱞᱚᱜ ᱠᱟᱱᱟ, ᱡᱟᱦᱟᱸ ᱫᱚ ᱟᱠᱚᱣᱟᱜ ᱚᱛ ᱦᱟᱥᱟ, ᱛᱤᱨᱞᱟᱹ ᱠᱚᱣᱟᱜ ᱢᱟᱹᱱ ᱥᱮ ᱛᱤᱨᱞᱟᱹ ᱪᱮᱛᱟᱱ ᱱᱟᱦᱟᱪᱟᱨ ᱪᱷᱟᱹᱛᱤᱠ ᱡᱟᱹᱛᱤ ᱴᱷᱮᱱ ᱠᱷᱚᱱ ᱚᱠᱟ ᱞᱮᱠᱟ ᱛᱮᱠᱚ ᱫᱩᱜᱩᱜᱼᱟ, ᱚᱱᱟ ᱞᱟᱹᱜᱤᱫ ᱛᱮ ᱫᱤᱥᱚᱢ ᱦᱚᱲ ᱴᱷᱮᱱ ᱠᱚ ᱨᱟᱜ ᱦᱚᱢᱚᱨᱮᱜᱼᱟ ᱥᱮ ᱫᱤᱥᱚᱢ ᱦᱚᱲ ᱴᱷᱮᱱ ᱠᱷᱚᱱ ᱜᱚᱲᱚ ᱠᱚ ᱠᱷᱚᱡᱽ ᱠᱟᱱᱟ᱾ ᱛᱚ ᱚᱸᱰᱮ ᱡᱟᱦᱟᱸ ᱢᱤᱫ ᱦᱳᱣᱟᱴᱥᱮᱯ ᱨᱮ ᱫᱟᱨᱟᱭ ᱛᱮ ᱡᱟᱦᱟᱸ ᱢᱤᱫ ᱜᱤᱨᱟᱹ ᱥᱮᱴᱮᱨ ᱟᱠᱟᱱᱟ, ᱡᱟᱦᱟᱸ ᱫᱚ ᱱᱮᱣᱛᱟ ᱜᱤᱨᱟᱹ, ᱚᱱᱟᱨᱮ ᱡᱮᱞᱮᱠᱟ ᱚᱞ ᱟᱠᱟᱱᱟ, ᱫᱮᱞᱟ ᱠᱟᱹᱴᱤᱡ ᱚᱱᱟ ᱜᱮᱵᱚᱱ ᱧᱮᱞ ᱞᱮᱜᱮ᱾ ᱟᱨ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱫ ᱠᱟᱱ, ᱥᱟᱱᱟᱢ ᱦᱚᱲ ᱜᱮ ᱤᱱᱟᱹ ᱦᱤᱞᱳᱜ ᱫᱚᱵᱚᱱ ᱥᱮᱴᱮᱨᱚᱜ ᱢᱟ, ᱡᱟᱛᱮ ᱫᱮᱣᱜᱷᱚᱨ ᱡᱤᱞᱟ ᱨᱮᱭᱟᱜ ᱵᱚᱲᱵᱟᱫᱽ ᱟᱛᱳ, ᱡᱟᱦᱟᱸ ᱫᱚ ᱢᱟᱱᱫᱷᱩᱯᱩᱨ ᱛᱷᱟᱱᱟ ᱚᱱᱛᱚᱨᱜᱚᱛ ᱨᱮ ᱢᱮᱱᱟᱜ, ᱚᱸᱰᱮᱱ ᱠᱚ ᱦᱚᱲ ᱱᱚᱣᱟ ᱨᱮ ᱜᱚᱲᱚ ᱠᱚ ᱧᱟᱢ, ᱡᱟᱛᱮ ᱱᱚᱝᱠᱟᱱ ᱢᱩᱦᱤᱢ ᱥᱮ ᱱᱚᱝᱠᱟᱱ ᱦᱟᱨᱠᱮᱛ ᱠᱷᱚᱱ ᱩᱱᱠᱩ ᱠᱚ ᱫᱩᱜ ᱫᱟᱲᱮ᱾ ᱛᱚ ᱚᱱᱟ ᱪᱤᱴᱷᱤ ᱥᱟᱠᱟᱢ ᱨᱮ ᱡᱟᱦᱟᱸ ᱚᱞ ᱟᱠᱟᱱᱟ ᱱᱮᱣᱛᱟ ᱜᱤᱨᱟᱹ ᱨᱮ, ᱢᱟᱱᱚᱛᱟᱱ ᱢᱟᱱᱚᱛᱤᱭᱟᱹ ᱥᱟᱶᱛᱮ ᱢᱟᱹᱡᱷᱤ ᱵᱟᱵᱟ, ᱥᱚᱢᱟᱡᱽ ᱥᱩᱥᱟᱹᱨᱤᱭᱟᱹ, ᱜᱚ, ᱜᱟᱛᱮ, ᱢᱚᱬᱮ ᱠᱚ ᱦᱚᱲ ᱥᱟᱶᱛᱮ ᱠᱚ ᱚᱞ ᱟᱠᱟᱫᱟ ᱡᱟᱦᱟᱸ ᱞᱟᱛᱟᱨ ᱥᱮᱫ, ᱟᱹᱰᱤ ᱫᱩᱠ ᱥᱟᱞᱟᱜ ᱞᱮ ᱵᱟᱲᱟᱭ ᱚᱪᱚᱭᱮᱫ ᱯᱮᱭᱟ ᱡᱮ ᱯᱟᱨᱚᱢᱮᱱ ᱢᱟᱹᱦᱤᱛ 26/6/2024 ᱦᱤᱞᱳᱜ ᱡᱟᱢᱤᱱ ᱫᱟᱞᱟᱞ ᱟᱨ ᱢᱚᱱᱛᱨᱤ ᱯᱚᱨᱤᱥᱚᱫᱽ ᱥᱟᱶᱛᱮ ᱟᱭᱢᱟ ᱜᱩᱱᱰᱟ ᱵᱚᱫᱢᱟᱥ ᱦᱮᱡ ᱠᱟᱛᱮ ᱟᱯᱱᱟᱨᱟᱜ ᱡᱟᱢᱤᱱ ᱚᱛ ᱦᱟᱥᱟ ᱨᱮ ᱟᱵᱚᱨᱮᱱ ᱡᱚᱵᱨᱚᱱ ᱠᱟᱹᱢᱤ ᱠᱚ ᱞᱟᱜᱟᱣ ᱞᱮᱫ ᱨᱮ ᱟᱵᱚᱨᱮᱱ ᱜᱚᱜᱚ ᱦᱚᱲ ᱢᱟᱱᱟ ᱠᱚ ᱪᱟᱞᱟᱣ ᱞᱮᱱ ᱛᱟᱦᱮᱸᱫ ᱨᱮ ᱫᱟᱞ ᱚᱪᱚ ᱱᱟᱠᱚ᱾ ᱱᱚᱣᱟ ᱵᱟᱵᱚᱛ ᱛᱮ ᱟᱞᱮ ᱫᱤᱥᱚᱢ ᱢᱟᱹᱡᱷᱤ ᱵᱟᱵᱟ, ᱥᱚᱢᱟᱡᱽ ᱥᱩᱥᱟᱹᱨᱤᱭᱟᱹ ᱥᱟᱶ ᱢᱤᱫ ᱫᱩᱯᱲᱩᱵ ᱢᱟᱹᱦᱤᱛ 14/7/2024 ᱫᱤᱱ ᱨᱚᱵᱤᱵᱟᱨ ᱦᱤᱞᱳᱜ, ᱢᱮᱱᱫᱚ ᱫᱟᱨᱟᱭ ᱠᱟᱱ 14 ᱡᱩᱞᱟᱭ ᱫᱤᱱ ᱨᱚᱵᱤᱵᱟᱨ ᱦᱤᱞᱳᱜ ᱢᱤᱫ ᱫᱩᱯᱲᱩᱵ ᱠᱚ ᱫᱚᱦᱚ ᱟᱠᱟᱫᱟ ᱟᱨ ᱫᱤᱥᱚᱢ ᱨᱮᱱ ᱦᱚᱲ ᱠᱚ ᱫᱮ ᱫᱮᱞᱟ ᱟᱠᱚ ᱠᱟᱱᱟ, ᱡᱟᱦᱟᱸ ᱫᱚ ᱚᱠᱛᱚ 10 ᱵᱟᱡᱮ, ᱴᱷᱟᱶ ᱵᱚᱲᱵᱟᱫᱽ ᱢᱚᱫᱷᱩᱯᱩᱨ ᱨᱮ᱾ ᱢᱟ ᱛᱚᱵᱮ ᱤᱱᱟᱹ ᱦᱤᱞᱳᱜ ᱫᱚ ᱥᱟᱱᱟᱢ ᱦᱚᱲ ᱵᱚᱱ ᱥᱮᱴᱮᱨᱚᱜ ᱢᱟ, ᱥᱟᱶᱛᱮ ᱚᱸᱰᱮᱱ ᱠᱚ ᱦᱚᱲ ᱜᱚᱲᱚ ᱟᱠᱚ ᱨᱮᱭᱟᱜ ᱵᱚᱱ ᱠᱩᱨᱩᱢᱩᱴᱩᱭ ᱢᱟ᱾ ᱥᱟᱶᱛᱮ ᱡᱟᱦᱟᱸᱭ ᱠᱚ ᱡᱩᱫᱤ ᱩᱱᱠᱩ ᱥᱟᱶ ᱡᱳᱜᱟᱡᱳᱜᱽ ᱯᱮ ᱢᱮᱱᱟ, ᱮᱱᱠᱷᱟᱱ ᱱᱚᱣᱟ ᱪᱤᱴᱷᱤ ᱥᱟᱠᱟᱢ ᱨᱮ ᱡᱟᱦᱟᱸ ᱱᱚᱢᱵᱚᱨ ᱚᱞ ᱟᱠᱟᱱ, ᱚᱱᱟ ᱨᱮᱯᱮ ᱜᱟᱞᱢᱟᱨᱟᱣ ᱫᱟᱲᱮᱭᱟᱜᱼᱟ, ᱡᱟᱦᱟᱸ ᱰᱤᱥᱯᱞᱮ ᱨᱮ ᱦᱟᱸᱜ ᱤᱧ ᱮᱢ ᱠᱟᱜ ᱠᱟᱱᱟ᱾ ᱥᱟᱶᱛᱮ ᱱᱚᱣᱟ ᱨᱮᱭᱟᱜ ᱱᱚᱢᱵᱚᱨ ᱨᱮᱜᱮ ᱟᱯᱮ ᱡᱟᱦᱟᱸ ᱫᱚ ᱵᱚᱲᱵᱟᱫᱽ ᱢᱟᱹᱡᱷᱤ ᱵᱟᱵᱟ ᱥᱟᱶ ᱰᱟᱭᱨᱮᱠᱴ ᱚᱸᱰᱮᱱᱟᱜ ᱵᱤᱥᱛᱟᱨ ᱥᱟᱺᱦᱤᱡ ᱯᱮ ᱜᱟᱞᱢᱟᱨᱟᱣ ᱫᱟᱲᱮᱭᱟᱜᱼᱟ, ᱪᱮᱫ ᱤᱫᱤ ᱠᱟᱛᱮ ᱜᱷᱚᱴᱚᱱ ᱦᱩᱭ ᱠᱟᱱᱟ, ᱪᱮᱫ ᱪᱮᱫ ᱞᱮᱠᱟ ᱦᱩᱭ ᱠᱟᱱᱟ, ᱥᱟᱱᱟᱢ ᱩᱱᱠᱩ ᱥᱟᱶ ᱟᱯᱮ ᱯᱮ ᱜᱟᱞᱢᱟᱨᱟᱣ ᱫᱟᱲᱮᱭᱟᱜᱼᱟ᱾ ᱢᱟ ᱛᱚᱵᱮ ᱱᱚᱣᱟ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱯᱮ, ᱟᱨ ᱦᱚᱸ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾